ᱤᱭᱩᱴᱩᱵᱽ ᱨᱮ ᱠᱟᱹᱢᱤᱭᱟᱯᱮ ᱛᱤᱱ ᱜᱷᱟᱹᱲᱤᱡ, ᱛᱤᱱᱟᱹᱜ ᱥᱚᱢᱚᱭ ᱮᱢ ᱫᱟᱲᱮᱭᱟᱜᱼᱟ ᱯᱮ, ᱛᱤᱨᱮ ᱠᱟᱹᱢᱤᱭᱟᱯᱮ, ᱤᱱᱟᱹ ᱠᱚᱜᱮ ᱟᱯᱮ ᱱᱤᱭᱟᱹ ᱵᱷᱤᱰᱤᱭᱳ ᱨᱤᱧ ᱰᱤᱥᱠᱟᱥᱟ᱾ ᱟᱨ ᱟᱵᱚ ᱡᱟᱦᱟᱸᱭ ᱠᱷᱮᱨᱣᱟᱞ ᱦᱚᱯᱚᱱ ᱴᱟᱭᱤᱢ ᱵᱟᱯᱮ ᱯᱟᱸᱡᱟ ᱩᱰᱩᱠ ᱫᱟᱲᱮᱭᱟᱜ ᱠᱟᱱᱟ, ᱛᱟᱦᱚᱞᱮ ᱱᱤᱭᱟᱹ ᱵᱷᱤᱰᱤᱭᱳ ᱫᱚ ᱟᱯᱮ ᱞᱟᱹᱜᱤᱫ᱾ ᱵᱷᱤᱰᱤᱭᱳ ᱯᱷᱮᱰᱟᱛ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱯᱮᱭᱟᱜ ᱠᱚᱥᱪᱮᱱ ᱨᱮᱱᱟᱜ ᱮᱱᱥᱟᱨ ᱱᱤᱭᱟᱹ ᱵᱷᱤᱰᱤᱭᱳ ᱨᱮᱜᱮ ᱧᱮᱞ ᱧᱟᱢᱟ ᱯᱮ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝ, ᱱᱤᱭᱟᱹ ᱪᱮᱱᱮᱞ ᱨᱮ ᱡᱩᱫᱤ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱯᱮ, ᱥᱟᱵᱥᱠᱨᱟᱭᱤᱵ ᱠᱟᱜ ᱯᱮ ᱟᱨ ᱜᱷᱚᱱᱴᱤ ᱚᱛᱟ ᱛᱟᱨᱟ ᱠᱟᱜ ᱯᱮ ᱱᱮᱠᱥᱴ ᱵᱷᱤᱰᱤᱭᱳ ᱨᱮᱱᱟᱜ ᱱᱳᱴᱤᱯᱷᱤᱠᱮᱥᱚᱱ ᱧᱟᱢ ᱞᱟᱹᱜᱤᱫ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚᱱ᱾ ᱡᱟᱦᱟᱸᱭ ᱵᱷᱟᱵᱟᱭ ᱫᱟᱯᱮ ᱚᱲᱟᱜ ᱨᱮᱱᱟᱜ ᱠᱟᱹᱢᱤ ᱛᱮ ᱚᱥᱛᱤᱨ ᱵᱷᱤᱰᱤᱭᱳᱧ ᱛᱮᱭᱟᱨᱟ, ᱛᱟᱦᱚᱞᱮ ᱱᱤᱭᱟᱹ ᱵᱷᱤᱰᱤᱭᱳ ᱫᱚ ᱱᱤᱛᱚᱜ ᱵᱟᱝ ᱧᱮᱞᱟᱢ, ᱥᱠᱤᱯ ᱠᱟᱛᱮ ᱪᱟᱞᱟᱜ ᱢᱮ᱾ ᱴᱟᱭᱤᱢ ᱫᱚ ᱛᱤᱥ ᱦᱚᱸ ᱵᱟᱝ ᱧᱟᱢᱟᱢ, ᱴᱟᱭᱤᱢ ᱫᱚ ᱟᱢ ᱱᱤᱡᱮ ᱛᱮᱜᱮ ᱩᱰᱩᱠ ᱦᱩᱭᱩᱜ ᱛᱟᱢᱟ᱾ ᱛᱚ ᱢᱩᱡ ᱞᱮᱠᱟ ᱢᱟ ᱵᱟᱝᱟ, ᱟᱢ ᱥᱟᱨᱟᱠᱷᱚᱱ ᱢᱩᱡ ᱪᱮᱠᱟ ᱵᱤᱡᱤ ᱛᱟᱦᱮᱱᱟ ᱠᱚ, ᱥᱮᱨᱚᱠᱚᱢ ᱢᱟ ᱵᱟᱝᱟ᱾ ᱟᱢ ᱢᱟ ᱢᱤᱫᱴᱤᱡ ᱢᱟᱹᱱᱢᱤ ᱠᱟᱱᱟᱢ, ᱛᱚ ᱟᱢ ᱴᱟᱭᱤᱢ ᱢᱟ ᱟᱢ ᱜᱮ ᱩᱰᱩᱠ ᱦᱩᱭᱩᱜ ᱛᱟᱢᱟ᱾ ᱟᱢ ᱱᱤᱡᱮ ᱛᱤᱨᱮᱢ ᱵᱷᱤᱰᱤᱭᱳ ᱛᱮᱭᱟᱨᱟ, ᱟᱢᱟᱜ ᱱᱤᱡᱮ ᱴᱟᱭᱤᱢ ᱟᱢ ᱱᱤᱡᱮ ᱜᱮ ᱢᱮᱱᱴᱮᱱ ᱦᱩᱭᱩᱜ ᱛᱟᱢᱟ ᱟᱨ ᱩᱰᱩᱠ ᱦᱩᱭᱩᱜ ᱛᱟᱢᱟ᱾ ᱜᱟᱛᱮ ᱠᱚ, ᱟᱯᱮ ᱡᱟᱦᱟᱸᱭ ᱥᱤᱧ ᱢᱟᱨᱥᱟᱞ ᱠᱟᱹᱢᱤ ᱠᱚ ᱪᱟᱞᱟᱜ ᱜᱮᱭᱟ ᱯᱮ, ᱟᱯᱮ ᱵᱷᱤᱰᱤᱭᱳ ᱛᱮᱭᱟᱨ ᱦᱚᱭᱛᱳ ᱴᱟᱭᱤᱢ ᱵᱟᱯᱮ ᱧᱟᱢᱮᱫᱼᱟ ᱯᱮ, ᱠᱤᱱᱛᱩ ᱥᱤᱧ ᱢᱟᱨᱥᱟᱞ ᱵᱟᱝ ᱛᱮᱭᱟᱨᱟᱯᱮ, ᱟᱨ ᱟᱹᱭᱩᱵ ᱵᱮᱲᱟ ᱡᱚᱠᱷᱚᱱ ᱦᱤᱡᱩᱜ ᱟᱯᱮ ᱠᱟᱹᱢᱤ ᱠᱷᱚᱱᱟᱜ, ᱛᱚᱠᱷᱚᱱ ᱟᱹᱭᱩᱵ ᱵᱮᱲᱟ 1-2 ᱜᱷᱚᱱᱴᱟ ᱫᱟᱠᱟ ᱩᱛᱩ ᱤᱥᱤᱱ ᱢᱟᱲᱟᱝ ᱨᱮ ᱛᱚᱠᱷᱚᱱ ᱵᱷᱤᱰᱤᱭᱳ ᱛᱮᱭᱟᱨᱟᱯᱮ᱾ ᱟᱨ ᱡᱟᱦᱟᱸᱭ ᱰᱟᱺᱜᱩᱣᱟᱹ ᱠᱩᱲᱤ, ᱩᱱᱠᱩᱣᱟᱜ ᱠᱟᱛᱷᱟ ᱢᱟ ᱞᱟᱹᱭ ᱜᱮ ᱵᱟᱝ ᱜᱟᱱᱚᱜᱼᱟ᱾ ᱪᱮᱫᱟᱜ ᱱᱩᱠᱩ ᱢᱟ ᱥᱟᱨᱟᱫᱤᱱ ᱯᱷᱳᱱ ᱨᱮᱜᱮ ᱵᱤᱡᱤ ᱟᱨ ᱵᱤᱡᱤ ᱜᱮ ᱛᱟᱦᱮᱱᱟ ᱠᱚ, ᱯᱟᱵᱡᱤ, ᱯᱷᱨᱤ ᱯᱷᱟᱭᱟᱨ ᱮᱱᱮᱡ ᱮᱱᱮᱡ ᱛᱮᱜᱮ ᱵᱮᱥᱛᱚ ᱪᱟᱵᱟ ᱟᱠᱟᱱᱟ ᱠᱚ, ᱛᱚᱵᱮ ᱵᱷᱤᱰᱤᱭᱳ ᱛᱮᱭᱟᱨ ᱨᱮᱱᱟᱜ ᱥᱚᱢᱚᱭ ᱵᱟᱠᱚ ᱧᱟᱢᱟ ᱠᱚ᱾ ᱤᱭᱩᱴᱩᱵᱽ ᱩᱱᱟᱹᱜ ᱜᱷᱟᱱᱴᱟᱭ ᱫᱟᱠᱚ, ᱛᱚᱵᱮ ᱤᱭᱩᱴᱩᱵᱽ ᱨᱮᱱᱟᱜ ᱢᱤᱫᱴᱤᱡ ᱵᱷᱤᱰᱤᱭᱳ ᱵᱟᱠᱚ ᱛᱮᱭᱟᱨᱟ᱾ ᱛᱚ ᱜᱟᱛᱮ, ᱟᱯᱮ ᱜᱤᱧ ᱞᱟᱹᱭ ᱟᱯᱮ ᱠᱟᱱᱟ, ᱤᱭᱩᱴᱩᱵᱽ ᱨᱮᱱᱟᱜ ᱵᱷᱤᱰᱤᱭᱳ ᱟᱯᱮ ᱛᱮᱭᱟᱨ ᱫᱟᱲᱮᱭᱟᱜᱼᱟ ᱯᱮ, ᱟᱯᱮᱭᱟᱜ ᱢᱚᱡᱽ ᱢᱚᱡᱽ ᱵᱷᱤᱰᱤᱭᱳ ᱟᱯᱞᱳᱰ ᱫᱟᱲᱮᱭᱟᱜᱼᱟ ᱯᱮ, ᱟᱯᱮᱭᱟᱜ ᱱᱤᱡᱮᱨ ᱠᱳᱣᱟᱞᱤᱴᱤ, ᱟᱯᱮ ᱪᱮᱫ ᱞᱮᱠᱟᱱ ᱵᱷᱤᱰᱤᱭᱳ ᱛᱮᱭᱟᱨ ᱫᱟᱲᱮᱭᱟᱜᱼᱟ ᱯᱮ, ᱟᱯᱮᱭᱟᱜ ᱚᱠᱟ ᱯᱨᱚᱛᱤᱵᱷᱟ ᱢᱮᱱᱟᱜ ᱛᱟᱯᱮᱭᱟ, ᱟᱯᱮ ᱪᱮᱫ ᱵᱤᱥᱚᱭ ᱞᱤᱭᱮ ᱵᱷᱤᱰᱤᱭᱳ ᱛᱮᱭᱟᱨ ᱫᱟᱲᱮᱭᱟᱜᱼᱟ ᱯᱮ, ᱟᱯᱮ ᱤᱱᱟᱹ ᱵᱤᱥᱚᱭ ᱞᱤᱭᱮ ᱜᱮ ᱵᱷᱤᱰᱤᱭᱳ ᱛᱮᱭᱟᱨ ᱟᱯᱮ᱾ ᱤᱧ ᱞᱟᱹᱭ ᱫᱟᱹᱧ ᱡᱮ ᱤᱧ ᱞᱮᱠᱟ ᱟᱯᱮ ᱦᱚᱸ ᱚᱱᱠᱟ ᱴᱮᱠ ᱪᱮᱱᱮᱞ ᱟᱲᱟᱭ ᱯᱮ, ᱚᱱᱠᱟ ᱫᱚ ᱵᱟᱝᱟ᱾ ᱟᱯᱮ ᱚᱠᱟ ᱥᱟᱵᱡᱮᱠᱴ ᱪᱮᱛᱟᱱ ᱨᱮ ᱫᱟᱲᱮᱭᱟᱜᱼᱟ ᱯᱮ, ᱟᱯᱮ ᱤᱱᱟᱹ ᱥᱟᱵᱡᱮᱠᱴ ᱪᱮᱛᱟᱱ ᱨᱮᱜᱮ ᱤᱭᱩᱴᱩᱵᱽ ᱪᱮᱱᱮᱞ ᱟᱲᱟᱭ ᱯᱮ᱾ ᱟᱨ ᱜᱟᱛᱮ ᱠᱚ, ᱟᱫᱚ ᱵᱟᱝ ᱫᱮᱨᱤ ᱠᱟᱛᱮ ᱢᱤᱫᱴᱤᱡ ᱪᱮᱱᱮᱞ ᱠᱨᱤᱭᱮᱴ ᱯᱮ, ᱠᱨᱤᱭᱮᱴ ᱠᱟᱛᱮ ᱵᱷᱤᱰᱤᱭᱳ ᱟᱯᱞᱳᱰ ᱯᱮ᱾ ᱛᱚᱵᱮ ᱟᱯᱮ ᱵᱷᱤᱰᱤᱭᱳ ᱡᱮ ᱟᱯᱞᱳᱰ ᱟᱯᱮ, ᱟᱯᱮ ᱨᱮᱜᱩᱞᱟᱨ ᱡᱮ ᱟᱯᱞᱳᱰ ᱦᱩᱭᱩᱜ ᱛᱟᱯᱮ, ᱤᱱᱠᱟᱹ ᱫᱚ ᱠᱟᱛᱷᱟ ᱵᱟᱝ ᱠᱟᱱᱟ᱾ ᱟᱯᱮ ᱛᱤᱨᱮ ᱫᱟᱲᱮᱭᱟᱜᱼᱟ ᱯᱮ ᱩᱱ ᱥᱚᱢᱚᱭ ᱵᱷᱤᱰᱤᱭᱳ ᱟᱯᱞᱳᱰ ᱟᱯᱮ᱾ ᱥᱚᱯᱛᱟᱦᱚ ᱨᱮ ᱢᱤᱫᱴᱤᱝ ᱫᱟᱲᱮᱭᱟᱜᱼᱟ ᱯᱮ, ᱥᱚᱯᱛᱟᱦᱚ ᱥᱮ 2 ᱥᱚᱯᱛᱟᱦᱚ ᱨᱮ ᱟᱨ ᱢᱤᱫᱴᱤᱝ ᱫᱟᱲᱮᱭᱟᱜᱼᱟ ᱯᱮ, ᱥᱮ ᱢᱟᱥ ᱨᱮ ᱢᱤᱫᱴᱤᱝ ᱫᱟᱲᱮᱭᱟᱜᱼᱟ ᱯᱮ, ᱟᱯᱮ ᱡᱮᱨᱚᱠᱚᱢ ᱫᱟᱲᱮᱭᱟᱜᱼᱟ ᱯᱮ ᱤᱱᱠᱟᱹ ᱟᱯᱞᱳᱰ ᱟᱯᱮ᱾ ᱛᱚᱵᱮ ᱤᱭᱩᱴᱩᱵᱽ ᱵᱟᱭ ᱞᱟᱹᱭ ᱟᱯᱮ ᱠᱟᱱᱟ ᱡᱮ ᱨᱮᱜᱩᱞᱟᱨ ᱵᱷᱤᱰᱤᱭᱳ ᱟᱯᱞᱳᱰ ᱟᱯᱮ ᱥᱮ ᱵᱟᱝᱟ᱾ ᱛᱚ ᱟᱯᱮ ᱛᱤᱨᱮ ᱫᱟᱲᱮᱭᱟᱜᱼᱟ ᱯᱮ ᱩᱱ ᱨᱮᱜᱮ ᱵᱷᱤᱰᱤᱭᱳ ᱟᱯᱞᱳᱰ ᱟᱯᱮ᱾ ᱜᱟᱛᱮ ᱠᱚ, ᱴᱟᱭᱤᱢ ᱨᱮᱱᱟᱜ ᱵᱮᱯᱟᱨ ᱫᱚ ᱵᱩᱡᱷᱟᱹᱣ ᱫᱟᱲᱮ ᱠᱟᱫᱟ ᱯᱮ᱾ ᱛᱚ ᱟᱯᱮ ᱴᱟᱭᱤᱢ ᱱᱤᱡᱮ ᱜᱮ ᱩᱰᱩᱠ ᱦᱩᱭᱩᱜ ᱛᱟᱯᱮᱭᱟ, ᱟᱯᱮ ᱛᱤᱨᱮ ᱠᱚᱨᱟᱭᱟᱯᱮ ᱵᱟᱝ ᱠᱚᱨᱟᱭᱟᱯᱮ, ᱟᱯᱮ ᱫᱚ ᱱᱤᱡᱮ ᱜᱮ ᱴᱟᱭᱤᱢ ᱩᱰᱩᱠ ᱦᱩᱭᱩᱜ ᱛᱟᱯᱮᱭᱟ᱾ ᱛᱚ ᱟᱥᱚᱜ ᱠᱟᱹᱱᱟᱹᱧ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ ᱟᱨ ᱵᱩᱡᱷᱟᱹᱣ ᱦᱚᱪᱚ ᱫᱟᱲᱮ ᱟᱠᱟᱫ ᱯᱮᱭᱟᱹᱧ᱾ ᱜᱟᱛᱮ ᱠᱚ, ᱵᱷᱟᱹᱜᱤ ᱛᱟᱦᱮᱱ ᱯᱮ, ᱱᱟᱯᱟᱭ ᱛᱟᱦᱮᱱ ᱯᱮ, ᱫᱮᱠᱷᱟ ᱦᱩᱭᱩᱜᱼᱟ ᱱᱮᱠᱥᱴ ᱵᱷᱤᱰᱤᱭᱳ ᱨᱮ᱾ ᱡᱚᱦᱟᱨ ᱜᱮ ᱥᱟᱱᱟᱢ ᱠᱚ᱾